ᱢᱟᱱᱣᱟ ᱢᱮᱱᱮᱛ, ᱟᱹᱠᱤᱞ ᱢᱟᱱ, ᱩᱛᱱᱟᱹᱣ ᱦᱩᱫᱤᱥᱟᱱ, ᱥᱟᱶᱛᱟᱹᱨᱤ ᱟᱨ ᱢᱟᱱᱣᱟᱨᱤ ᱦᱩᱭᱩᱜ ᱞᱟᱹᱠᱛᱤ᱾ ᱜᱷᱟᱨᱚᱸᱡᱽ ᱵᱟᱹᱫᱽ ᱟᱨ ᱡᱚᱢ ᱟᱹᱥᱩᱞᱚᱜ ᱞᱟᱹᱜᱤᱫ ᱢᱟ ᱡᱟᱱᱣᱟ ᱦᱚᱸᱠᱚ ᱠᱷᱟᱴᱟᱜ ᱠᱟᱱ ᱜᱮᱭᱟ᱾ ᱡᱤᱭᱚᱱ ᱨᱮ ᱥᱮᱪᱮᱫᱚᱜ ᱞᱟᱹᱜᱤᱫ ᱟᱥᱲᱟ ᱵᱟᱝ ᱥᱮᱱ ᱠᱟᱛᱮ ᱨᱮᱦᱚᱸ, ᱛᱟᱲᱟᱢ ᱰᱟᱦᱟᱨ ᱠᱷᱚᱱ ᱜᱮ ᱟᱹᱰᱤᱜᱟᱱ ᱥᱮᱪᱮᱫ ᱧᱟᱢᱚᱜᱼᱟ᱾ ᱥᱮᱛᱟ ᱨᱮᱱᱟᱜ ᱢᱮᱱᱮᱛ ᱫᱚ ᱥᱩᱢᱩᱝ ᱪᱟᱸᱫᱚ ᱨᱟᱠᱟᱵ ᱫᱚ ᱵᱟᱝ ᱠᱟᱱᱟ᱾ ᱱᱚᱣᱟ ᱫᱚ ᱥᱤᱨᱡᱚᱱ ᱨᱮᱱᱟᱜ ᱟᱹᱰᱤ ᱪᱚᱨᱚᱠ ᱜᱷᱚᱴᱚᱱ ᱠᱟᱱᱟ, ᱡᱟᱦᱟᱸ ᱧᱩᱛᱟᱹᱛ ᱢᱮᱴᱟᱣ ᱠᱟᱛᱮ ᱥᱤᱧ ᱪᱟᱸᱫᱚ ᱱᱟᱣᱟ ᱟᱸᱥ ᱨᱮᱱᱟᱜ ᱟᱦᱞᱟᱭ ᱛᱟᱨᱥᱮᱭᱮᱜᱼᱟ᱾ ᱡᱤᱭᱚᱱ ᱨᱮᱱᱟᱜ ᱛᱟᱲᱟᱢ ᱰᱟᱦᱟᱨ ᱨᱮ ᱯᱮᱭᱟ ᱡᱤᱱᱤᱥ ᱠᱷᱚᱱ ᱫᱚ ᱥᱟᱦᱟ ᱨᱮ ᱛᱟᱦᱮᱸ ᱞᱟᱹᱠᱛᱤ: ᱱᱤᱥᱟᱹ, ᱦᱤᱝᱥᱟᱹ ᱟᱨ ᱢᱟᱭᱟ ᱛᱮ ᱛᱚᱯᱚᱞᱚᱜ ᱥᱟᱹᱜᱟᱹᱭ᱾ ᱡᱤᱭᱚᱱ ᱨᱮᱱᱟᱜ ᱡᱤᱛᱠᱟᱹᱨ ᱰᱟᱦᱟᱨ ᱨᱮ ᱱᱚᱣᱟ ᱠᱚᱫᱚ ᱟᱹᱰᱤ ᱢᱟᱨᱟᱝ ᱵᱟᱹᱭᱨᱤ ᱠᱟᱱᱟ᱾ ᱦᱟᱞᱟᱛ ᱟᱯᱱᱟᱨ ᱠᱟᱛᱮ ᱨᱟᱹᱥᱠᱟᱹ ᱨᱮ ᱛᱟᱦᱮᱸ ᱟᱠᱟᱱ ᱦᱚᱲ ᱫᱚ ᱱᱟᱜᱟᱢ ᱨᱮ ᱴᱷᱟᱶ ᱵᱟᱝ ᱠᱚ ᱟᱢᱮᱴ ᱟᱠᱟᱫᱼᱟ᱾ ᱦᱟᱞᱟᱛ ᱠᱷᱚᱱ ᱨᱟᱠᱟᱵ ᱠᱟᱛᱮ ᱢᱟᱲᱟᱝ ᱛᱮ ᱞᱟᱦᱟᱜ ᱠᱚ ᱟᱸᱫᱮ ᱟᱠᱟᱫ ᱜᱟᱹᱠᱷᱩᱲᱤᱭᱟᱹ ᱠᱚᱜᱮ ᱱᱟᱜᱟᱢ ᱥᱟᱦᱴᱟ ᱨᱮᱫᱚ ᱠᱚ ᱛᱷᱟᱯᱚᱱ ᱟᱠᱟᱱᱟ᱾ ᱢᱟᱱᱣᱟ ᱫᱚ ᱥᱟᱶᱛᱟᱹᱨᱤ ᱡᱟᱱᱣᱟ᱾ ᱥᱟᱶᱛᱟ ᱛᱟᱞᱟᱨᱮ ᱢᱮᱱᱟᱜ ᱵᱚᱱᱟ ᱢᱮᱱᱮᱛ, ᱡᱚᱛᱚ ᱦᱚᱲᱟᱜ ᱜᱮ ᱥᱟᱶᱛᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱟᱺᱜᱤᱵᱷᱟᱨ ᱢᱮᱱᱟᱜ ᱛᱟᱵᱚᱱᱟ᱾ ᱚᱱᱚᱞᱤᱭᱟᱹ ᱫᱚ ᱵᱚᱸᱜᱟ ᱵᱩᱨᱩ ᱥᱟᱶ ᱛᱩᱞᱩᱡ ᱟᱠᱟᱫ ᱠᱚ ᱨᱩᱯ ᱜᱩᱱ ᱠᱟᱱᱟ ᱠᱚ᱾ ᱩᱱᱠᱩᱣᱟᱜ ᱴᱷᱟᱶ ᱫᱚ ᱱᱚᱣᱟ ᱫᱷᱟᱹᱨᱛᱤ ᱯᱩᱨᱤ ᱨᱮ ᱡᱚᱛᱚ ᱠᱷᱚᱱ ᱞᱟᱯᱷᱟᱝ ᱴᱷᱟᱶ ᱨᱮ᱾ ᱦᱚᱲᱟᱜ ᱠᱟᱹᱢᱤ ᱟᱨ ᱡᱤᱛᱠᱟᱹᱨ ᱧᱮᱞᱛᱮ ᱛᱤᱱ ᱡᱚᱦᱚᱜ ᱟᱹᱲᱤᱥ ᱵᱚ ᱵᱩᱡᱷᱟᱹᱣᱟ, ᱩᱱ ᱡᱚᱦᱚᱜ, ᱛᱤᱱ ᱡᱚᱦᱚᱜ ᱱᱤᱡᱮ ᱴᱷᱮᱱ ᱪᱮᱫ ᱦᱚᱸ ᱵᱟᱹᱱᱩᱜ ᱟᱱᱟ ᱟᱨ ᱪᱮᱫ ᱠᱟᱹᱢᱤ ᱦᱚᱸ ᱵᱟᱵᱚ ᱜᱟᱱ ᱫᱟᱲᱮ ᱡᱚᱝ ᱠᱟᱱᱟ᱾ ᱱᱟᱯᱟᱭ ᱩᱭᱦᱟᱹᱨᱮᱫ ᱦᱚᱲ ᱟᱨ ᱱᱟᱯᱟᱭ ᱠᱟᱹᱢᱤ ᱠᱚ ᱠᱩᱨᱩᱢᱩᱴᱩᱭᱮᱫ ᱦᱚᱲ ᱴᱷᱮᱱ ᱫᱚ ᱵᱟᱹᱲᱤᱡ ᱚᱨᱥᱚᱝ ᱫᱚ ᱵᱟᱝ ᱜᱮ ᱵᱷᱮᱫᱟᱣ ᱦᱚᱫᱚᱜᱼᱟ᱾ ᱡᱟᱦᱟᱱᱟᱜ ᱨᱮᱱᱟᱜ ᱩᱯᱨᱩᱢ ᱵᱟᱧᱪᱟᱣ ᱫᱚᱦᱚᱭ ᱞᱟᱹᱜᱤᱫ ᱜᱮ ᱥᱩᱢᱩᱝ ᱦᱚᱲᱢᱚ ᱫᱟᱲᱮ ᱟᱨ ᱠᱟᱛᱷᱟ ᱛᱮ ᱥᱚᱫᱚᱨ ᱠᱟᱛᱮ ᱫᱚ ᱡᱚᱛᱷᱟᱛ ᱥᱟᱺᱦᱤᱡ ᱫᱚ ᱵᱟᱧᱪᱟᱣ ᱵᱟᱝ ᱛᱟᱦᱮᱱᱟ᱾ ᱚᱱᱟ ᱞᱟᱹᱜᱤᱫ ᱛᱮᱠᱷᱟᱱ ᱞᱟᱹᱠᱛᱤ ᱴᱷᱟᱶ ᱨᱮ ᱞᱟᱹᱠᱛᱤ ᱞᱮᱠᱟ ᱚᱞ ᱛᱚᱞ ᱫᱚᱦᱚ ᱞᱮ ᱮᱱᱟᱝ ᱜᱮ ᱞᱟᱹᱠᱛᱤ ᱞᱮᱠᱟ ᱫᱚ ᱵᱟᱧᱪᱟᱣ ᱛᱟᱦᱮᱱᱟ᱾ ᱱᱟᱜᱟᱢ ᱫᱚ ᱚᱱᱟ ᱠᱷᱟᱹᱛᱤᱨ ᱩᱭᱦᱟᱹᱨ ᱥᱮ ᱵᱟᱰᱟᱭ ᱞᱟᱹᱠᱛᱤ, ᱚᱱᱠᱟᱱ ᱜᱷᱚᱴᱚᱱ ᱡᱤᱭᱚᱱ ᱨᱮ ᱟᱞᱚ ᱫᱚᱦᱲᱟᱜ ᱢᱟ᱾ ᱚᱱᱟ ᱠᱷᱟᱹᱛᱤᱨ ᱫᱚ ᱵᱟᱝᱟ, ᱚᱱᱟ ᱞᱮᱠᱟᱛᱮ ᱡᱤᱭᱚᱱ ᱰᱟᱦᱨᱟᱣ ᱞᱟᱹᱠᱛᱤ᱾ ᱟᱹᱨᱩᱯᱷᱮᱨᱟᱣ ᱵᱮᱜᱚᱨ ᱞᱟᱦᱟᱱᱛᱤ ᱵᱟᱹᱱᱩᱜ, ᱞᱟᱦᱟᱱᱛᱤ ᱢᱮᱱᱮᱛ ᱟᱹᱨᱩᱯᱷᱮᱨᱟᱣ᱾ ᱠᱟᱛᱷᱟ ᱨᱮ ᱢᱮᱱᱟᱜᱼᱟ, ᱟᱨᱮᱡ ᱪᱟᱞ ᱫᱟᱜ ᱫᱚ ᱨᱮᱭᱟᱲ ᱜᱮᱭᱟ ᱟᱨ ᱞᱟᱹᱭ ᱪᱟᱞ ᱠᱟᱛᱷᱟ ᱫᱚ ᱦᱟᱹᱥᱩ ᱜᱮᱭᱟ᱾ ᱚᱱᱟᱛᱮ ᱞᱟᱹᱭ ᱪᱟᱞ ᱠᱟᱛᱷᱟ ᱨᱮ ᱯᱟᱹᱛᱭᱟᱹᱣ ᱞᱮᱱᱠᱷᱟᱱ ᱥᱟᱹᱜᱟᱹᱭ ᱨᱮ ᱥᱟᱺᱜᱤᱧ ᱥᱟᱨᱥᱟᱜᱼᱟ᱾ ᱱᱤᱡᱚᱨᱟᱜ ᱡᱟᱸᱜᱟ ᱛᱮ ᱛᱟᱲᱟᱢᱮᱫ ᱦᱚᱲ ᱜᱮ ᱴᱷᱟᱹᱣᱠᱟᱹ ᱥᱟᱺᱦᱤᱡ ᱢᱟᱲᱟᱝ ᱛᱮᱫᱚ ᱠᱚ ᱞᱟᱦᱟ ᱫᱟᱲᱮᱭᱟᱜᱼᱟ᱾ ᱢᱩᱞᱩᱡ ᱢᱩᱴᱷᱟᱹᱱ ᱫᱚ ᱵᱩᱥᱟᱹᱲ ᱵᱟᱦᱟ ᱠᱷᱚᱱ ᱦᱚᱸ ᱪᱚᱨᱚᱠᱟ᱾ ᱵᱩᱥᱟᱹᱲ ᱵᱟᱦᱟ ᱫᱚ ᱵᱟᱜᱟᱱᱮ ᱥᱚᱵᱷᱟᱭᱟ᱾ ᱢᱩᱞᱩᱡ ᱢᱩᱴᱷᱟᱹᱱ ᱫᱚ ᱠᱟᱹᱦᱤᱥ ᱢᱚᱱᱮ ᱡᱤᱣᱤ ᱨᱮᱱᱟᱜ ᱨᱟᱱ ᱠᱟᱱᱟ᱾ ᱦᱚᱭ ᱡᱤᱣᱤ ᱦᱟᱥᱟ ᱦᱚᱲᱢᱚ, ᱱᱤᱛ ᱢᱮᱱᱟᱜ ᱫᱷᱤᱱᱟᱹᱝ ᱵᱟᱹᱱᱩᱜ᱾ ᱱᱚᱣᱟ ᱵᱟᱰᱟᱭ ᱠᱟᱛᱮ ᱨᱮᱦᱚᱸ ᱦᱤᱸᱥᱟᱹ ᱦᱤᱨᱠᱷᱟᱹ ᱞᱮᱠᱟᱱ ᱵᱟᱹᱭᱨᱤ ᱴᱷᱮᱱ ᱵᱚ ᱥᱮᱵᱮᱫ ᱚᱪᱚᱜᱚᱜ ᱠᱟᱱᱟ᱾ ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ᱾ ᱚᱠᱚᱭ ᱚᱱᱟ ᱵᱟᱭ ᱯᱟᱸᱡᱟᱭᱟ, ᱚᱠᱟ ᱦᱚᱸ ᱵᱟᱭ ᱵᱟᱰᱟᱭ ᱡᱚᱝᱟ᱾